ᱥᱟᱱᱟᱢ ᱜᱟᱛᱮ ᱠᱚ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱥᱟᱭᱮᱫ ᱟᱹᱧ ᱡᱚᱛᱚ ᱠᱚᱜᱮ ᱱᱟᱯᱟᱭ ᱨᱮᱜᱮ ᱢᱮᱱᱟᱜ ᱯᱮᱭᱟ ᱢᱮᱱᱛᱮ᱾ ᱟᱫᱚ ᱢᱟᱲᱟᱝ ᱟᱜ ᱵᱷᱤᱰᱤᱭᱳ ᱨᱮᱢᱟ ᱪᱮᱛᱟᱱ ᱠᱷᱚᱱ ᱞᱟᱛᱟᱨ ᱵᱚ ᱟᱬᱜᱚ ᱞᱮᱱ ᱛᱟᱦᱮᱸᱫ ᱟᱨ ᱯᱞᱮᱜᱨᱟᱣᱩᱱᱰ ᱨᱮᱜᱮᱧ ᱢᱩᱪᱟᱹᱫ ᱞᱮᱫ ᱛᱟᱦᱮᱸ ᱫᱚ, ᱵᱤᱫᱟᱹᱭᱤᱧ ᱦᱟᱛᱟᱣ ᱞᱮᱫᱼᱟ᱾ ᱟᱫᱚ ᱛᱮᱦᱮᱧ ᱫᱚ ᱞᱟᱛᱟᱨ ᱠᱷᱚᱱ ᱪᱮᱛᱟᱱᱤᱧ ᱨᱟᱠᱟᱵᱼᱟ᱾ ᱟᱨ ᱡᱟᱦᱟᱸ ᱜᱮ ᱤᱱᱟᱹ ᱦᱤᱞᱳᱜᱟᱜ ᱵᱟᱹᱧ ᱫᱮᱠᱷᱟᱣ ᱯᱩᱨᱟᱹᱣ ᱟᱠᱟᱫ ᱯᱮᱭᱟ ᱚᱲᱟᱜ ᱠᱚ, ᱚᱱᱟ ᱡᱚᱛᱚ ᱛᱮᱦᱮᱧ ᱫᱚ ᱯᱩᱨᱟᱹ ᱚᱲᱟᱜ ᱯᱷᱩᱞ ᱦᱳᱢ ᱵᱷᱤᱡᱤᱴ ᱤᱧ ᱫᱮᱠᱷᱟᱣ ᱯᱮᱭᱟ, ᱵᱷᱤᱡᱤᱴ ᱦᱚᱪᱚ ᱯᱮᱭᱟᱹᱧ ᱡᱚᱛᱚᱣᱟᱜ᱾ ᱟᱨ ᱵᱮᱥ ᱵᱩᱡᱷᱟᱹᱜᱼᱟ, ᱤᱧ ᱢᱟ ᱵᱮᱥ ᱜᱮ ᱵᱩᱡᱷᱟᱹᱣ ᱠᱮᱜ ᱟᱹᱧ, ᱠᱩᱥᱤᱭᱟᱫ ᱟᱹᱧ᱾ ᱟᱨ ᱟᱯᱮ ᱦᱚᱸ ᱤᱧᱟᱹᱜ ᱩᱭᱦᱟᱹᱨ, ᱟᱯᱮ ᱦᱚᱸᱯᱮ ᱠᱩᱥᱤᱭᱟᱜ ᱜᱮᱭᱟ᱾ ᱟᱨ ᱛᱮᱦᱮᱧᱟᱜ ᱵᱷᱤᱰᱤᱭᱳ ᱨᱮ ᱛᱚᱸᱜᱮ ᱛᱟᱦᱮᱱ ᱯᱮ ᱢᱩᱪᱟᱹᱫ ᱦᱟᱹᱨᱤᱡ᱾ ᱟᱨ ᱛᱮᱦᱮᱧᱟᱜ ᱵᱷᱤᱰᱤᱭᱳ ᱧᱮᱞ ᱟᱵᱚ᱾ ᱟᱨ ᱪᱚᱞᱚ, ᱱᱤᱛᱚᱜ ᱫᱚ ᱱᱟᱦᱟᱜ ᱱᱚᱜᱼᱚᱭ ᱥᱮᱴᱮᱨ ᱦᱩᱭᱱᱟᱹᱧ ᱨᱩᱢ ᱛᱮ᱾ ᱟᱨ ᱪᱟᱹᱵᱤ ᱵᱚ, ᱚᱲᱟᱜ ᱵᱚ ᱠᱷᱩᱞᱟᱹᱣ ᱞᱮᱜᱮ᱾ ᱟᱨ ᱪᱟᱹᱵᱤ ᱠᱚᱦᱚᱸ ᱱᱚᱜᱼᱚᱭ ᱱᱟᱜ ᱤᱧ ᱯᱟᱱᱛᱮ ᱵᱟᱲᱟ ᱜᱚᱫ ᱠᱮᱜᱼᱟ ᱟᱨᱤᱧ ᱧᱟᱢ ᱵᱟᱲᱟ ᱜᱚᱫ ᱠᱮᱜᱼᱟ᱾ ᱟᱨ ᱪᱚᱞᱚ, ᱱᱤᱛᱚᱜ ᱫᱚ ᱡᱷᱤᱡ ᱟᱵᱚ ᱟᱨ ᱵᱷᱤᱛᱟᱹᱨ ᱵᱚ ᱵᱚᱞᱚᱱᱟ᱾ ᱜᱤᱫᱽᱨᱟᱹ ᱯᱤᱫᱽᱨᱟᱹ ᱠᱚ ᱪᱮᱫ ᱠᱚ ᱠᱟᱹᱢᱤ ᱠᱟᱱᱟ, ᱧᱮᱞ ᱠᱚᱣᱟ ᱵᱚ᱾ ᱟᱨ ᱚᱲᱟᱜ ᱠᱚᱦᱚᱸ ᱵᱚ ᱧᱮᱞᱟ, ᱪᱮᱫ ᱞᱮᱠᱟ ᱦᱩᱭ ᱠᱟᱱᱟ ᱱᱟᱣᱟ ᱚᱲᱟᱜ ᱛᱟᱵᱚ᱾ ᱟᱫᱚ ᱪᱚᱞᱚ, ᱡᱚᱛᱚ ᱦᱚᱲ ᱛᱮᱜᱮ ᱵᱚ ᱧᱮᱞ ᱥᱟᱸᱜᱮᱭᱟ᱾ ᱟᱨ ᱪᱚᱞᱚ ᱛᱚᱵᱮ, ᱚᱲᱟᱜ ᱥᱮᱫ ᱜᱮᱵᱚ ᱵᱚᱞᱚ ᱞᱮᱱ ᱜᱮ᱾ ᱱᱚᱜᱼᱚᱭ ᱯᱷᱟᱭᱱᱟᱞᱤ ᱥᱮᱴᱮᱨ ᱮᱱᱟ ᱨᱩᱢ ᱛᱮ᱾ ᱟᱨ ᱥᱮᱴᱮᱨ ᱦᱩᱭᱮᱱ ᱛᱮ ᱵᱟᱦᱨᱮ ᱠᱚᱨᱮ ᱠᱚᱭᱚᱜ ᱵᱟᱲᱟᱭᱮᱫ ᱠᱚ᱾ ᱦᱮᱞᱳ ᱧᱚᱜ ᱯᱮ, ᱦᱮᱞᱳ᱾ ᱟᱨ ᱛᱟᱦᱮᱸᱫ ᱞᱟᱛᱟᱨ, ᱚᱸᱰᱮ ᱜᱤᱛᱤᱡ ᱵᱟᱲᱟ ᱠᱟᱛᱮ ᱦᱮᱡ ᱠᱟᱱᱟ᱾ ᱚᱸᱰᱮ ᱜᱤᱛᱤᱡ ᱞᱮᱱᱟ? ᱦᱳᱭ, ᱜᱤᱛᱤᱡ ᱧᱚᱜ ᱞᱮᱱ ᱛᱟᱦᱮᱸᱫ᱾ ᱟᱹᱰᱤ ᱢᱚᱡᱟ ᱵᱩᱡᱷᱟᱹᱜ ᱠᱟᱱᱟ, ᱜᱳᱣᱟ ᱞᱮᱠᱟ ᱢᱮᱦᱥᱩᱥ ᱦᱮᱡ ᱮᱱᱟ ᱚᱱᱟ ᱨᱤᱧ ᱫᱩᱲᱩᱵ ᱮᱱᱟ᱾ ᱪᱚᱞᱚ ᱛᱚᱵᱮ᱾ ᱜᱤᱫᱽᱨᱟᱹ ᱠᱚ ᱪᱮᱫ ᱠᱤᱱ ᱪᱤᱠᱟᱹᱭᱮᱫᱼᱟ, ᱧᱮᱞ ᱧᱚᱜ ᱦᱩᱭᱩᱜᱼᱟ᱾ ᱪᱮᱫ ᱟᱠᱟᱫᱼᱟᱭ? ᱩᱱᱤ ᱦᱩᱰᱤᱧ ᱵᱟᱹᱵᱩ ᱫᱚ ᱡᱟᱹᱯᱤᱫ ᱜᱚᱫ ᱟᱠᱟᱫᱼᱟᱭ᱾ ᱟᱨ ᱢᱟᱨᱟᱝ ᱵᱟᱹᱵᱩ ᱫᱚ ᱦᱮᱞᱳ ᱧᱚᱜ ᱢᱮᱥᱮ ᱟᱯᱟ, ᱦᱮᱞᱳ ᱧᱚᱜ ᱢᱮ᱾ ᱦᱮᱞᱳ ᱧᱚᱜ ᱢᱮᱥᱮ᱾ ᱞᱟᱹᱭ ᱢᱮ᱾ ᱟᱹᱰᱤ ᱡᱳᱨ, ᱟᱹᱰᱤ ᱪᱮᱦᱨᱟ ᱦᱟᱣᱟ ᱵᱟᱡᱟᱜ ᱠᱟᱱᱟ, ᱟᱹᱰᱤ ᱪᱮᱦᱨᱟ ᱵᱩᱡᱷᱟᱹᱜ ᱠᱟᱱᱟ, ᱯᱩᱨᱟᱹ ᱱᱚᱰᱮ ᱜᱮ ᱛᱟᱦᱮᱸ ᱥᱟᱱᱟ ᱠᱟᱱᱟ᱾ ᱟᱫᱚ ᱫᱚᱦᱲᱟ ᱪᱮᱛᱟᱱ ᱠᱷᱚᱱ ᱞᱟᱛᱟᱨ ᱵᱚᱱ ᱧᱮᱞᱟ᱾ ᱟᱨ ᱱᱚᱜᱼᱚᱭ ᱱᱚᱝᱠᱟ ᱱᱟᱦᱟᱜ ᱥᱩᱭᱢᱤᱝ ᱯᱩᱞ ᱧᱮᱞᱚᱜ ᱠᱟᱱᱟ, ᱜᱟᱨᱰᱮᱱ ᱠᱚ ᱧᱮᱞᱚᱜ ᱠᱟᱱᱟ, ᱯᱞᱮᱜᱨᱟᱣᱩᱱᱰ ᱠᱚ ᱧᱮᱞᱚᱜ ᱠᱟᱱᱟ, ᱟᱨ ᱵᱟᱦᱟ ᱫᱟᱨᱮ ᱠᱚᱦᱚᱸ ᱛᱤᱱᱟᱹᱜ ᱪᱮᱦᱨᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱵᱚ᱾ ᱯᱩᱨᱟᱹ ᱫᱟᱜ ᱡᱟᱹᱯᱩᱫ ᱫᱤᱱ ᱠᱟᱱᱟ ᱟᱨ ᱦᱟᱹᱨᱭᱟᱹᱲ ᱦᱟᱹᱨᱭᱟᱹᱲ ᱜᱮ ᱧᱮᱞᱚᱜ ᱠᱟᱱᱟ᱾ ᱟᱨ ᱦᱟᱱ ᱦᱟᱱᱛᱮ ᱵᱩᱨᱩ ᱧᱮᱞᱚᱜ ᱠᱟᱱᱟ, ᱱᱟᱥᱮᱱᱟᱜ ᱥᱟᱺᱜᱤᱧ ᱧᱚᱜ ᱜᱮ ᱧᱮᱞᱚᱜ ᱠᱟᱱᱟ᱾ ᱤᱠᱷᱟᱹᱱ ᱚᱱᱛᱮᱱᱟᱜ ᱦᱟᱣᱟ ᱟᱹᱰᱤ ᱪᱮᱦᱨᱟ ᱵᱟᱡᱟᱜ ᱠᱟᱱᱟ᱾ ᱟᱨ ᱱᱚᱜᱼᱚ ᱱᱚᱝᱠᱟ ᱱᱟᱦᱟᱜ ᱵᱤᱞᱰᱤᱝ ᱧᱮᱞ ᱫᱟᱲᱮᱭᱟᱜ ᱠᱟᱱᱟ ᱵᱚ᱾ ᱟᱨ ᱱᱚᱰᱮ ᱫᱚ ᱱᱟᱦᱟᱜ ᱚᱱᱮ ᱤᱱᱟᱹᱜ ᱱᱟᱦᱟᱜ ᱯᱟᱹᱪᱨᱤ ᱠᱟᱱ ᱫᱚ, ᱟᱨᱦᱚᱸ ᱦᱟᱱᱟ ᱵᱟᱦᱨᱮ ᱯᱟᱥᱴᱟ ᱢᱮᱱᱟᱜ ᱜᱮᱭᱟ᱾ ᱟᱨ ᱧᱮᱞ ᱫᱟᱲᱮᱭᱟᱜ ᱠᱟᱱ ᱜᱮᱭᱟ ᱵᱚ ᱥᱩᱭᱢᱤᱝ ᱯᱩᱞ᱾ ᱚᱸᱰᱮ ᱜᱮ ᱪᱟᱞᱟᱣ ᱞᱮᱱ ᱛᱟᱦᱮᱸᱫ ᱤᱧ, ᱚᱸᱰᱮ ᱜᱳᱣᱟ ᱞᱮᱠᱟ ᱪᱮᱭᱟᱨ ᱠᱚᱠᱚ ᱵᱤᱞ ᱠᱟᱜᱼᱟ, ᱚᱸᱰᱮ ᱜᱮ ᱜᱤᱛᱤᱡ ᱵᱟᱲᱟ ᱠᱟᱛᱮᱧ ᱦᱮᱡ ᱜᱚᱫ ᱮᱱᱟ᱾ ᱚᱱᱮ ᱛᱟᱨᱟ ᱧᱮᱞᱚᱜ ᱠᱟᱱᱟ, ᱫᱩᱲᱩᱵ ᱫᱩᱲᱩᱵ ᱛᱮᱠᱚ ᱵᱷᱩᱜᱟᱹᱜ ᱪᱟᱵᱟ ᱟᱠᱟᱫᱼᱟ ᱯᱩᱨᱟᱹ᱾ ᱟᱨ ᱚᱸᱰᱮ ᱟᱹᱭᱩᱵ ᱵᱮᱲᱟ ᱠᱚ ᱫᱩᱲᱩᱵ ᱵᱟᱲᱟ ᱠᱚᱜᱼᱟ᱾ ᱟᱨ ᱪᱮᱫ ᱞᱮᱠᱟ ᱱᱮᱛᱟᱨ ᱠᱚ ᱵᱷᱩᱜᱟᱹᱜ ᱪᱟᱵᱟ ᱠᱮᱜᱼᱟ, ᱟᱠᱚ ᱠᱚ ᱵᱟᱰᱟᱭᱟ᱾ ᱟᱫᱚ ᱱᱚᱜᱼᱚ ᱱᱚᱝᱠᱟ ᱱᱟᱦᱟᱜ᱾ ᱟᱨ ᱪᱚᱞᱚ ᱱᱤᱛᱚᱜ ᱫᱚ ᱵᱷᱤᱛᱤᱨ ᱥᱮᱫ ᱵᱚ ᱧᱮᱞᱟ, ᱠᱤᱪᱮᱱ ᱠᱚ ᱟᱨ ᱵᱟᱫ ᱵᱟᱹᱠᱤ ᱠᱚ᱾ ᱫᱮᱞᱟ ᱵᱚ ᱧᱮᱞ ᱧᱚᱜ ᱞᱮᱜᱮ ᱚᱱᱟ ᱠᱚᱦᱚᱸ᱾ ᱱᱚᱣᱟ ᱫᱚ ᱱᱟᱦᱟᱜ ᱛᱟᱵᱚ ᱠᱤᱪᱮᱱ ᱠᱟᱱᱟ᱾ ᱠᱤᱪᱮᱱ ᱨᱮ ᱱᱚᱣᱟ ᱫᱚ ᱩᱭᱤᱱᱰᱳ ᱢᱮᱱᱟᱜᱼᱟ, ᱚᱱᱟ ᱵᱮᱥᱤᱱ ᱥᱩᱨ ᱨᱮ᱾ ᱟᱨ ᱚᱱᱟ ᱫᱚ ᱵᱟᱞᱠᱚᱱᱤ ᱢᱮᱱᱟᱜᱼᱟ ᱱᱚᱣᱟ ᱥᱟᱭᱤᱰ ᱨᱮᱫᱚ, ᱵᱟᱞᱠᱚᱱᱤ ᱥᱟᱭᱤᱰ ᱨᱮᱜᱮ ᱩᱭᱤᱱᱰᱳ ᱦᱚᱸ ᱢᱮᱱᱟᱜᱼᱟ᱾ ᱟᱨ ᱱᱚᱣᱟ ᱯᱟᱥᱴᱟ ᱨᱮ ᱥᱤᱞᱯᱤᱧ ᱞᱮᱠᱟ ᱥᱤᱞᱯᱤᱧ ᱦᱚᱸ ᱢᱮᱱᱟᱜᱼᱟ᱾ ᱱᱚᱣᱟ ᱫᱚ ᱱᱟᱦᱟᱜ ᱠᱤᱪᱮᱱ ᱨᱮᱭᱟᱜ ᱵᱷᱤᱭᱩᱥ ᱱᱟᱦᱟᱜ, ᱠᱤᱪᱮᱱ ᱠᱷᱚᱱ ᱵᱟᱦᱨᱮ ᱱᱚᱝᱠᱟ ᱧᱮᱞᱚᱜᱼᱟ᱾ ᱟᱨ ᱱᱚᱣᱟ ᱥᱩᱨ ᱨᱮ ᱢᱮᱱᱟᱜᱼᱟ ᱵᱟᱞᱠᱚᱱᱤ, ᱵᱟᱞᱠᱚᱱᱤ ᱱᱟᱦᱟᱜ ᱱᱚᱰᱮ ᱫᱚ ᱵᱟᱞᱠᱚᱱᱤ ᱠᱟᱱᱟ᱾ ᱵᱟᱞᱠᱚᱱᱤ ᱨᱮᱦᱚᱸ ᱚᱱᱟ ᱢᱟᱨᱟᱝ ᱠᱚ ᱥᱤᱞᱯᱤᱧ ᱠᱚ ᱫᱚᱦᱚ ᱟᱠᱟᱫᱼᱟ ᱠᱚ᱾ ᱟᱨ ᱱᱚᱰᱮ ᱫᱚ ᱱᱟᱦᱟᱜ ᱱᱚᱝᱠᱟ ᱜᱨᱤᱞ ᱠᱚ ᱟᱹᱣᱨᱤ ᱞᱟᱜᱟᱣ ᱦᱩᱭᱩᱜᱼᱟ, ᱚᱱᱟ ᱦᱚᱸ ᱱᱟᱦᱟᱜ ᱞᱟᱜᱟᱣ ᱦᱩᱭᱩᱜᱼᱟ ᱜᱨᱤᱞ ᱦᱚᱸ᱾ ᱟᱨ ᱱᱚᱜᱼᱚ ᱱᱚᱝᱠᱟ ᱱᱟᱦᱟᱜ ᱵᱷᱤᱭᱩᱥ᱾ ᱟᱨ ᱱᱚᱰᱮ ᱠᱤᱪᱮᱱ ᱨᱮ ᱱᱚᱜᱼᱚ ᱱᱚᱝᱠᱟ ᱠᱚᱵᱚᱨᱰ ᱠᱚᱠᱚ ᱵᱮᱱᱟᱣ ᱧᱚᱜ ᱠᱟᱜᱼᱟ, ᱵᱟᱹᱴᱤ, ᱵᱚᱨᱛᱚᱱ ᱫᱚᱦᱚ ᱵᱟᱠᱷᱨᱟ ᱱᱚᱰᱮ ᱱᱚᱣᱟ ᱫᱚ᱾ ᱟᱨ ᱱᱚᱣᱟ ᱫᱚ ᱦᱟᱸᱜ ᱡᱚᱛᱚ ᱱᱚᱰᱮ ᱫᱚ ᱵᱚᱨᱛᱚᱱ ᱫᱚᱦᱚ ᱵᱟᱠᱷᱨᱟ ᱜᱮᱠᱚ ᱫᱚ ᱵᱮᱱᱟᱣ ᱠᱟᱜᱼᱟ ᱱᱚᱣᱟ ᱤᱭᱟᱹ ᱫᱚ ᱱᱟᱦᱟᱜ, ᱱᱚᱣᱟ ᱞᱟᱭᱤᱱ ᱫᱚ᱾ ᱟᱨ ᱱᱚᱣᱟ ᱞᱟᱭᱤᱱ ᱫᱚ ᱡᱟᱦᱟᱱᱟᱜ ᱜᱮ ᱫᱚᱦᱚ ᱫᱟᱲᱮᱭᱟᱜ ᱟᱢ, ᱪᱟᱣᱞᱮ ᱠᱚ, ᱡᱟᱦᱟᱱᱟᱜ ᱜᱮ ᱚᱸᱰᱮ ᱵᱷᱤᱛᱨᱤ ᱨᱮᱢ ᱫᱚᱦᱚ ᱫᱟᱲᱮᱭᱟᱜᱼᱟ᱾ ᱟᱨ ᱱᱚᱰᱮ ᱫᱚ ᱚᱱᱮ ᱚᱱᱠᱟ ᱱᱟᱦᱟᱜ ᱵᱮᱥᱤᱱ ᱠᱟᱱᱟ᱾ ᱟᱨ ᱚᱸᱰᱮ ᱠᱟᱪᱨᱟ ᱰᱚᱵᱟᱢ ᱫᱚᱦᱚ ᱫᱟᱲᱮᱭᱟᱜᱼᱟ ᱚᱱᱟ ᱵᱷᱤᱛᱨᱤ ᱨᱮ᱾ ᱟᱨ ᱱᱚᱰᱮ ᱫᱚ ᱜᱮᱥ ᱥᱤᱞᱤᱱᱰᱟᱨ ᱫᱚᱦᱚ ᱫᱟᱲᱮᱭᱟᱜ ᱟᱢ᱾ ᱟᱨ ᱱᱚᱣᱟ ᱯᱟᱥᱴᱟ ᱨᱮ ᱚᱱᱮ ᱚᱫᱟ ᱟᱠᱟᱱᱟ ᱵᱚᱨᱥᱟᱛᱤ ᱠᱚ, ᱚᱱᱟ ᱛᱟᱥᱮ ᱦᱩᱭ ᱠᱟᱱᱟ᱾ ᱟᱨ ᱱᱚᱰᱮ ᱵᱮᱥᱤᱱ, ᱟᱨ ᱱᱚᱜᱼᱚ ᱱᱚᱣᱟ ᱫᱚ ᱱᱟᱦᱟᱜ ᱵᱟᱛᱷᱨᱩᱢ ᱠᱟᱱᱟ᱾ ᱱᱚᱝᱠᱟ ᱵᱟᱛᱷᱨᱩᱢ ᱦᱩᱰᱤᱧ ᱫᱷᱟᱨᱟ, ᱟᱹᱰᱤ ᱢᱟᱨᱟᱝ ᱫᱚ ᱵᱟᱝᱟ᱾ ᱟᱨ ᱚᱱᱠᱟ ᱠᱚ ᱰᱤᱡᱟᱭᱤᱱ ᱵᱟᱲᱟ ᱧᱚᱜ ᱠᱟᱜᱼᱟ᱾ ᱟᱨ ᱱᱚᱰᱮ ᱫᱚ ᱱᱟᱦᱟᱜ ᱱᱚᱣᱟ ᱫᱚ ᱵᱟᱛᱷᱨᱩᱢ ᱠᱟᱱᱟ᱾ ᱟᱨ ᱦᱟᱱᱟ ᱯᱟᱥᱴᱟ ᱫᱚ ᱞᱟᱴᱨᱤᱱ ᱢᱮᱱᱟᱜᱼᱟ᱾ ᱟᱨ ᱱᱚᱰᱮ ᱫᱚ ᱞᱟᱴᱨᱤᱱ ᱢᱮᱱᱟᱜᱼᱟ, ᱚᱱᱮ ᱱᱟᱦᱟᱜ ᱱᱚᱰᱮ ᱫᱚ ᱞᱟᱴᱨᱤᱱ᱾ ᱟᱨ ᱱᱚᱣᱟ ᱫᱚ ᱵᱮᱰᱨᱩᱢ ᱠᱟᱱᱟ, ᱚᱱᱮ ᱵᱮᱰ ᱯᱚᱠᱟ ᱧᱚᱜ ᱟᱠᱟᱱᱟ᱾ ᱵᱮᱰᱨᱩᱢ ᱠᱟᱱᱟ ᱱᱟᱦᱟᱜ, ᱩᱱᱤ ᱵᱟᱹᱵᱩ, ᱢᱟᱨᱟᱝ ᱵᱟᱹᱵᱩᱭ ᱜᱤᱛᱤᱡ ᱜᱚᱫ ᱟᱠᱟᱱᱟ᱾ ᱟᱨ ᱚᱱᱮ ᱜᱤᱛᱤᱡ ᱠᱟᱛᱮ ᱯᱩᱨᱟᱹ ᱪᱤᱯᱥ ᱮ ᱡᱚᱢᱟ, ᱦᱮᱡ ᱦᱮᱡ ᱛᱮ ᱞᱟᱸᱜᱟᱭᱮᱱᱟᱭ᱾ ᱟᱨ ᱱᱚᱣᱟ ᱫᱚ ᱵᱮᱰᱨᱩᱢ, ᱱᱚᱣᱟ ᱢᱤᱫᱴᱟᱝ ᱵᱮᱰᱨᱩᱢ ᱨᱮᱭᱟᱜ ᱱᱟᱦᱟᱜ, ᱱᱚᱣᱟ ᱫᱚ ᱱᱚᱝᱠᱟ ᱵᱟᱦᱨᱮ ᱠᱷᱚᱱ ᱱᱚᱝᱠᱟ ᱧᱮᱞᱚᱜᱼᱟ᱾ ᱟᱨ ᱱᱚᱣᱟ ᱫᱚ ᱱᱟᱦᱟᱜ ᱮᱱᱴᱨᱤ ᱞᱮᱱᱠᱷᱟᱱ ᱱᱚᱣᱟ ᱯᱨᱚᱛᱷᱚᱢ ᱨᱩᱢ ᱧᱟᱢᱚᱜᱼᱟ, ᱱᱚᱣᱟ ᱫᱚ ᱱᱟᱦᱟᱜ ᱦᱚᱞ ᱠᱟᱱᱟ᱾ ᱟᱨ ᱦᱚᱞ ᱯᱷᱨᱚᱱᱴ ᱥᱟᱭᱤᱰ ᱨᱮ ᱚᱸᱰᱮ ᱛᱟᱨᱟ ᱚᱱᱟ ᱫᱚ ᱵᱟᱞᱠᱚᱱᱤ ᱠᱟᱱᱟ᱾ ᱵᱟᱞᱠᱚᱱᱤ ᱠᱷᱚᱱ ᱟᱹᱰᱤ ᱪᱮᱦᱨᱟ ᱦᱟᱣᱟ ᱵᱟᱡᱟᱜᱼᱟ, ᱚᱸᱰᱮ ᱧᱮᱞᱚᱜ ᱠᱟᱱᱟ᱾ ᱢᱟᱨᱟᱝ ᱫᱷᱟᱨᱟ ᱵᱟᱞᱠᱚᱱᱤ ᱠᱚ ᱵᱮᱱᱟᱣ ᱟᱠᱟᱜᱼᱟ᱾ ᱱᱚᱰᱮ ᱫᱚ ᱱᱟᱦᱟᱜ ᱚᱱᱠᱟ ᱱᱮᱴ, ᱦᱳᱭ, ᱚᱱᱟ ᱦᱚᱞ ᱟᱨ ᱢᱤᱫᱴᱟᱝ ᱵᱮᱰᱨᱩᱢ ᱨᱮᱫᱚ ᱱᱮᱴ ᱱᱟᱦᱟᱜ ᱞᱟᱜᱟᱣ ᱠᱟᱱᱟ, ᱟᱨ ᱵᱟᱫ ᱵᱟᱹᱠᱤ ᱫᱚ ᱱᱟᱦᱟᱜ ᱟᱹᱣᱨᱤ ᱞᱮ ᱞᱟᱜᱟᱣᱟ, ᱚᱱᱟ ᱦᱚᱸ ᱵᱟᱹᱭ ᱵᱟᱹᱭ ᱛᱮ ᱞᱟᱜᱟᱣ ᱦᱩᱭᱩᱜᱼᱟ᱾ ᱟᱨ ᱪᱚᱞᱚ, ᱟᱨ ᱪᱚᱞᱚ ᱛᱚᱵᱮ, ᱟᱨ ᱱᱩᱠᱤᱱ ᱵᱟᱹᱵᱩ ᱛᱟᱹᱠᱤᱱ ᱢᱟ ᱱᱚᱝᱠᱟ ᱠᱤᱱ ᱠᱷᱮᱞ ᱵᱟᱲᱟᱭᱮᱫᱼᱟ ᱠᱤᱱ᱾ ᱱᱤᱛᱚᱜ ᱫᱚ ᱚᱲᱟᱜ ᱥᱮᱱ ᱟᱨᱦᱚᱸ ᱡᱟᱦᱟᱸ ᱨᱮᱞᱮ ᱛᱟᱦᱮᱱᱟ ᱚᱸᱰᱮ ᱨᱩᱣᱟᱹᱲ ᱦᱩᱭᱩᱜᱼᱟ᱾ ᱱᱚᱰᱮ ᱫᱚ ᱟᱨᱦᱚᱸ ᱥᱚᱢᱚᱭ ᱠᱚ ᱧᱮᱞ ᱠᱟᱛᱮ ᱛᱟᱞᱟᱨᱮ ᱛᱟᱞᱟᱨᱮ ᱦᱮᱡ ᱵᱟᱲᱟ ᱦᱩᱭᱩᱜᱼᱟ ᱱᱚᱰᱮ ᱫᱚ᱾ ᱟᱨ ᱱᱚᱜᱼᱚᱭ ᱱᱚᱝᱠᱟ ᱛᱮᱦᱮᱧᱟᱜ ᱚᱲᱟᱜ ᱢᱟ ᱧᱮᱞ ᱠᱮᱜᱼᱟ ᱵᱚ ᱛᱟᱵᱚ᱾ ᱟᱨ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱨᱮ ᱞᱟᱹᱭ ᱯᱮ ᱛᱟᱵᱚ᱾ ᱟᱨ ᱱᱚᱛᱮ ᱢᱟ ᱱᱚᱜᱼᱚᱭ ᱱᱚᱝᱠᱟ ᱚᱛ ᱦᱟᱥᱟ ᱠᱚᱫᱚ ᱵᱟᱢ ᱧᱟᱢᱟ, ᱢᱟᱱᱮ ᱱᱚᱝᱠᱟ ᱤᱭᱟᱹ ᱫᱚ ᱠᱷᱳᱞᱟ ᱡᱟᱭᱜᱟ, ᱢᱟᱱᱮ ᱯᱚᱲᱤᱭᱟ ᱠᱚᱫᱚ ᱵᱟᱭ ᱧᱟᱢᱚᱜᱼᱟ ᱠᱤᱨᱤᱧ ᱛᱮᱫᱚ᱾ ᱱᱚᱛᱮ ᱫᱚ ᱟᱹᱰᱤ ᱫᱟᱢ ᱟᱱᱟ, ᱠᱚᱨᱳᱲ ᱠᱚᱨᱳᱲ ᱴᱟᱠᱟ᱾ ᱟᱵᱚ ᱢᱟ ᱨᱮᱸᱜᱮᱡ ᱦᱚᱲ, ᱠᱚᱨᱳᱲ ᱠᱚᱨᱳᱲ ᱴᱟᱠᱟ ᱵᱟᱹᱱᱩᱜ ᱛᱟᱵᱚᱱᱟ᱾ ᱟᱫᱚ ᱡᱟᱦᱟᱸ ᱜᱮ ᱠᱩᱢᱵᱟᱹ ᱚᱲᱟᱜ ᱞᱮᱠᱟ ᱧᱟᱢ ᱦᱩᱭ ᱠᱟᱱᱟ, ᱡᱟᱦᱟᱸ ᱠᱚ ᱵᱟᱠᱚ ᱢᱮᱱᱟ ᱥᱮ, ᱡᱟᱨᱜᱮ ᱡᱟᱹᱯᱩᱫ ᱥᱤᱛᱩᱝ ᱨᱟᱵᱟᱝ ᱨᱮ ᱡᱟᱦᱟᱸ ᱩᱢᱩᱞ ᱠᱚᱜ ᱢᱮ, ᱤᱱᱟᱹᱜᱮ᱾ ᱟᱨ ᱱᱚᱜᱼᱚᱭ ᱱᱚᱝᱠᱟ, ᱟᱨ ᱚᱲᱟᱜ ᱢᱟ ᱦᱩᱰᱤᱧ ᱫᱷᱟᱨᱟ ᱜᱮᱭᱟ, ᱟᱹᱰᱤ ᱢᱟᱨᱟᱝ ᱚᱲᱟᱜ ᱦᱚᱸ ᱵᱟᱝ ᱜᱮ᱾ ᱟᱫᱚ ᱡᱟᱦᱟᱸ ᱛᱤᱥ ᱯᱮ ᱦᱤᱡᱩᱜ ᱠᱷᱟᱱ ᱱᱟᱦᱟᱜ, ᱥᱟᱦᱚᱵ ᱜᱮᱭᱟ ᱵᱚ, ᱵᱟᱝᱟ ᱢᱮᱱᱛᱮ ᱫᱚ ᱵᱟᱝ ᱜᱮ᱾ ᱚᱱᱟ ᱞᱟᱹᱜᱤᱫ ᱫᱚ ᱠᱤᱪᱷᱩ ᱢᱟᱨᱟᱝ ᱧᱚᱜ, ᱢᱚᱛᱞᱚᱵ, ᱚᱸᱰᱮ ᱜᱮᱵᱚ ᱥᱟᱦᱚᱵᱼᱟ᱾ ᱟᱨ ᱱᱚᱜᱼᱚ ᱱᱚᱝᱠᱟ ᱛᱮᱦᱮᱧᱟᱜ ᱵᱷᱞᱚᱜ ᱵᱷᱤᱰᱤᱭᱳ ᱢᱟ ᱱᱚᱜᱼᱚ ᱱᱚᱝᱠᱟ᱾ ᱟᱨ ᱚᱲᱟᱜ ᱠᱚᱯᱮ ᱠᱩᱥᱤᱭᱟᱫᱼᱟ ᱥᱮ ᱵᱟᱝᱟ, ᱠᱚᱢᱮᱱᱴ ᱨᱮ ᱱᱟᱦᱟᱜ ᱞᱟᱹᱭ ᱯᱮ᱾ ᱟᱫᱚ ᱤᱧ ᱢᱟ ᱜᱤᱫᱽᱨᱟᱹ ᱥᱠᱩᱞ ᱤᱫᱤ ᱟᱹᱜᱩ ᱛᱮᱜᱮ ᱴᱟᱭᱤᱢ ᱠᱚᱛᱮᱧ ᱛᱤᱱ ᱠᱚᱨᱮ ᱪᱚ ᱫᱟᱹᱲ ᱪᱟᱵᱟᱭᱮᱜᱼᱟᱭ, ᱴᱷᱤᱠᱟᱹ ᱵᱟᱹᱧ ᱴᱷᱤᱠᱟᱹ ᱡᱚᱝ ᱠᱟᱱᱟ᱾ ᱟᱨ ᱦᱩᱰᱤᱧ ᱵᱟᱹᱵᱩ ᱦᱚᱸ ᱦᱩᱰᱤᱧ ᱧᱚᱜ ᱜᱮᱭᱟᱭ, ᱵᱩᱫᱽᱫᱷᱤ ᱠᱚᱦᱚᱸ ᱵᱟᱭ ᱵᱚᱞᱚ ᱥᱟᱹᱛ ᱟᱠᱟᱫᱮᱭᱟ ᱵᱮᱥ ᱴᱷᱤᱠ ᱫᱚ᱾ ᱟᱫᱚ ᱩᱱᱤ ᱠᱩᱫᱟᱹᱣ ᱠᱚᱛᱮ ᱦᱚᱸ ᱴᱟᱭᱤᱢ ᱠᱚᱛᱮᱧ ᱪᱟᱞᱟᱜᱼᱟ, ᱩᱱᱤ ᱯᱤᱪᱷᱟ ᱨᱮ ᱞᱟᱜᱟᱣ ᱠᱚᱜ ᱟᱹᱧ ᱛᱟᱭᱚᱢ ᱨᱮ᱾ ᱟᱫᱚ ᱚᱱᱟᱛᱮ ᱰᱮᱞᱤ ᱵᱷᱞᱚᱜ ᱠᱚᱦᱚᱸ ᱵᱟᱹᱧ ᱟᱹᱜᱩ ᱫᱟᱲᱮᱭᱟᱜ ᱠᱟᱱᱟ ᱟᱯᱮ ᱠᱚ ᱛᱟᱞᱟᱛᱮ᱾ ᱟᱫᱚ ᱱᱚᱜᱼᱚᱭ ᱱᱚᱝᱠᱟ ᱡᱟᱦᱟᱸ ᱛᱤᱥᱤᱧ ᱥᱚᱢᱚᱭ ᱜᱚᱫᱟ, ᱡᱟᱦᱟᱸ ᱛᱤᱥ ᱚᱠᱛᱚ ᱠᱚᱧ ᱧᱟᱢ ᱜᱚᱫᱟ, ᱟᱫᱚᱧ ᱵᱮᱱᱟᱣ ᱜᱚᱫᱟ᱾ ᱟᱨ ᱱᱚᱜᱼᱚ ᱱᱚᱝᱠᱟ ᱰᱮᱞᱤ ᱢᱟ ᱱᱟᱦᱟᱜ ᱩᱱᱟᱹᱜ ᱱᱟᱯᱟᱭ ᱱᱟᱯᱟᱭ ᱵᱷᱤᱰᱤᱭᱳ ᱢᱟ ᱵᱟᱹᱧ ᱟᱹᱜᱩ ᱫᱟᱲᱮᱭᱟᱜᱼᱟ᱾ ᱟᱫᱚ ᱡᱟᱦᱟᱸ ᱛᱤᱥ ᱜᱮ ᱱᱟᱦᱟᱜ ᱡᱟᱦᱟᱸ ᱵᱷᱤᱰᱤᱭᱳ ᱜᱮ ᱠᱩᱥᱤᱭᱟᱜᱼᱟ ᱯᱮ, ᱢᱚᱱᱮᱨᱮ ᱠᱟᱹᱴᱤᱡ ᱨᱟᱹᱥᱠᱟᱹ ᱯᱮ ᱵᱩᱡᱷᱟᱹᱣᱟ, ᱮᱱᱠᱷᱟᱱ ᱫᱚ ᱱᱟᱦᱟᱜ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱵᱚ ᱦᱤᱲᱤᱧ ᱢᱟ᱾ ᱟᱨ ᱱᱟᱣᱟ ᱜᱟᱛᱮ ᱠᱚ ᱫᱚ ᱤᱧ ᱱᱟᱣᱟ, ᱦᱳᱭ, ᱡᱟᱦᱟᱸᱭ ᱱᱟᱣᱟ ᱜᱟᱛᱮ ᱯᱮ ᱦᱮᱡ ᱟᱠᱟᱱᱟ, ᱩᱱᱠᱩ ᱠᱚᱫᱚ, ᱟᱨ ᱡᱟᱦᱟᱸᱭ ᱜᱮ ᱱᱟᱣᱟ ᱜᱟᱛᱮ ᱠᱚ ᱤᱧᱟᱹᱜ ᱪᱮᱱᱮᱞ ᱛᱮᱯᱮ ᱦᱮᱡ ᱟᱠᱟᱱᱟ, ᱩᱱᱠᱩ ᱴᱷᱮᱱ ᱫᱚ ᱱᱮᱦᱚᱨ ᱛᱟᱦᱮᱱᱟ, ᱧᱮᱞᱚᱜ ᱠᱟᱱ ᱞᱟᱭᱤᱠ ᱵᱚᱴᱚᱢ ᱡᱚᱴᱮᱫ ᱥᱟᱶᱛᱮ ᱥᱟᱵᱥᱠᱨᱟᱭᱤᱵ ᱵᱚᱴᱚᱢ ᱦᱚᱸ ᱚᱛᱟ ᱛᱟᱨᱟ ᱠᱟᱜ ᱯᱮ ᱟᱨ ᱥᱟᱯᱳᱨᱴ ᱤᱢᱟᱹᱧ ᱯᱮ᱾ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮᱧ ᱦᱤᱡᱩᱜᱼᱟ᱾ ᱢᱟ ᱛᱚᱵᱮ ᱛᱮᱦᱮᱧ ᱞᱟᱹᱜᱤᱫ ᱫᱚ ᱵᱤᱫᱟᱹᱭᱤᱧ ᱦᱟᱛᱟᱣᱮᱜᱼᱟ᱾ ᱡᱚᱛᱚ ᱠᱚᱜᱮ ᱡᱚᱦᱟᱨ, ᱟᱨ ᱟᱨᱦᱚᱸ ᱱᱚᱝᱠᱟ ᱜᱮ ᱞᱚᱜᱚᱱ ᱜᱮ ᱱᱟᱣᱟ ᱵᱷᱤᱰᱤᱭᱳ ᱨᱮᱵᱚᱱ ᱧᱟᱯᱟᱢᱟ᱾ ᱟᱨ ᱱᱟᱣᱟ ᱵᱷᱤᱰᱤᱭᱳ ᱟᱹᱜᱩ ᱫᱷᱟᱹᱵᱤᱡ ᱡᱚᱛᱚ ᱠᱚᱜᱮ ᱱᱟᱭ ᱨᱮ ᱱᱟᱯᱟᱭ ᱨᱮᱜᱮ ᱛᱟᱦᱮᱱ ᱯᱮ᱾ ᱢᱟ ᱛᱚᱵᱮ ᱡᱚᱦᱟᱨ᱾